ᱥᱟᱱᱛᱟᱞᱤ NET SET, WBSSC, PTET, TET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱠᱤᱪᱷᱩ ᱫᱤᱱ ᱢᱟᱲᱟᱝ 3-4 ᱢᱟᱦᱟ ᱦᱩᱭᱱᱟ ᱵᱷᱤᱰᱤᱭᱳ ᱠᱚ ᱵᱟᱝ ᱟᱯᱞᱳᱰ ᱟᱠᱟᱱᱟ᱾ ᱚᱱᱟ ᱫᱚ ᱦᱩᱭᱩᱜ ᱠᱟᱱᱟ ᱠᱟᱨᱚᱱ ᱜᱳᱞᱢᱟᱞ ᱛᱟᱦᱮᱸ ᱠᱟᱱᱟ ᱢᱳᱵᱟᱭᱤᱞ ᱨᱮᱱᱟᱜ, ᱚᱱᱟ ᱥᱟᱶᱛᱮ ᱡᱟᱨ ᱡᱚᱱᱱᱚ ᱫᱚ ᱵᱷᱤᱰᱤᱭᱳ ᱠᱚ ᱵᱟᱝ ᱟᱯᱞᱳᱰ ᱦᱩᱭ ᱠᱟᱱᱟ᱾ ᱮᱨᱯᱚᱨᱮ ᱛᱮᱦᱮᱧ ᱠᱷᱚᱱᱟᱜ ᱫᱚ ᱠᱚᱱᱴᱤᱱᱤᱭᱩ ᱟᱨᱚ ᱵᱷᱤᱰᱤᱭᱳ ᱠᱚ ᱟᱯᱞᱳᱰᱚᱜᱼᱟ᱾ ᱛᱮᱦᱮᱧ ᱡᱟᱦᱟᱸ ᱢᱤᱫᱴᱟᱝ ᱱᱟᱣᱟ ᱴᱚᱯᱤᱠ ᱫᱚ ᱦᱮᱡ ᱟᱠᱟᱱᱟ, ᱡᱮ ᱪᱮᱫ ᱦᱩᱭᱩᱜ ᱠᱟᱱᱟ ᱡᱮ ᱯᱟᱵᱽᱞᱤᱠᱮᱥᱚᱱ ᱟᱠᱟᱫᱟ ᱠᱚ ᱢᱤᱫᱴᱟᱝ ᱱᱳᱴᱤᱥ, ᱡᱟᱦᱟᱸ ᱫᱚ 30ᱥᱮ ᱥᱮᱯᱴᱮᱢᱵᱚᱨ ᱦᱚᱞᱟ ᱢᱟᱦᱫᱮᱨ ᱜᱮ 2023 ᱨᱮ ᱡᱟᱦᱟᱸ ᱱᱮᱴ ᱯᱚᱨᱤᱠᱠᱷᱟ ᱦᱩᱭᱩᱜ ᱠᱟᱫᱟ ᱰᱤᱥᱮᱢᱵᱚᱨ ᱨᱮ, ᱚᱸᱰᱮ ᱥᱟᱵᱡᱮᱠᱴ ᱪᱮᱫ ᱞᱮᱠᱟ, opening of the online portal for submission of online application from UGC NET December 2023᱾ ᱛᱚ ᱱᱚᱣᱟ ᱱᱳᱴᱤᱥ ᱠᱚ ᱯᱟᱵᱽᱞᱤᱥᱮᱱ ᱠᱟᱫᱟ ᱮᱵᱚᱝ ᱱᱚᱣᱟ ᱪᱮᱫ ᱠᱚ ᱞᱟᱹᱭ ᱦᱚᱪᱚᱭᱮᱫᱟ ᱡᱮ 2023 ᱨᱮ ᱡᱟᱦᱟᱸ ᱰᱤᱥᱮᱢᱵᱚᱨ ᱪᱟᱸᱫᱳ ᱨᱮ ᱱᱮᱴ ᱯᱚᱨᱤᱠᱠᱷᱟ ᱦᱩᱭᱩᱜ ᱠᱟᱫᱟ, ᱵᱤᱱᱤᱰ, ᱚᱱᱟ ᱥᱤᱰᱩᱞ ᱪᱮᱫ ᱠᱚ ᱞᱟᱹᱭᱫᱟ, UGC NET 2023 or follow us᱾ Submission ᱫᱚ ᱦᱩᱭᱩᱜ ᱠᱟᱱᱟ submission of online application from 30ᱥᱮ September two 28ᱥᱮ October. 30 ᱛᱟᱹᱨᱤᱠᱷ ᱠᱷᱚᱱ ᱮᱛᱚᱦᱚᱵ ᱟᱠᱟᱱᱟ ᱚᱱᱞᱟᱭᱤᱱ ᱮᱯᱞᱤᱠᱮᱥᱚᱱ, ᱟᱨ ᱚᱱᱟ ᱮᱯᱞᱤᱠᱮᱥᱚᱱ ᱫᱚ ᱪᱟᱞᱟᱜᱼᱟ 28ᱥᱮ ᱚᱠᱴᱳᱵᱚᱨ ᱫᱷᱟᱹᱨᱤᱡ 5ᱴᱟ PM ᱫᱷᱟᱹᱵᱤᱡ᱾ ᱚᱱᱟ ᱢᱚᱫᱽᱫᱷᱮ ᱨᱮ ᱚᱱᱞᱟᱭᱤᱱ ᱛᱮ ᱮᱯᱞᱤᱠᱮᱥᱚᱱ ᱦᱩᱭᱩᱜ ᱟᱠᱟᱫᱟ᱾ ᱞᱟᱥᱴ ᱰᱮᱴ ᱪᱮᱫ ᱮ ᱞᱟᱹᱭᱫᱟ? Last date for submission of examination fee through credit card, debit card, net banking, UPI᱾ ᱡᱟᱦᱟᱸ ᱚᱱᱞᱟᱭᱤᱱ ᱮᱯᱞᱤᱠᱮᱥᱚᱱ ᱦᱩᱭᱩᱜᱼᱟ, ᱚᱱᱟ ᱞᱮᱠᱟᱛᱮ ᱡᱟᱦᱟᱸ ᱯᱷᱤᱥ ᱞᱟᱜᱟᱜᱼᱟ ᱚᱱᱞᱟᱭᱤᱱ ᱛᱮ, ᱚᱱᱟ ᱫᱚ 29 ᱚᱠᱴᱳᱵᱚᱨ ᱫᱷᱟᱹᱨᱤᱡ 11ᱴᱟ 50 PM ᱫᱷᱟᱹᱨᱤᱡ ᱯᱮᱢᱮᱱᱴ ᱜᱟᱱᱚᱜᱼᱟ᱾ ᱛᱟᱨᱯᱚᱨᱮ correction in the particulars in online application form᱾ ᱟᱨ ᱡᱟᱦᱟᱸ ᱚᱱᱞᱟᱭᱤᱱ ᱮᱯᱞᱤᱠᱮᱥᱚᱱ ᱛᱮ ᱡᱩᱫᱤ ᱠᱳᱱᱳ ᱠᱤᱪᱷᱩ ᱵᱷᱩᱞ ᱛᱟᱦᱮᱱᱟ, ᱯᱷᱤᱞᱟᱯ ᱯᱚᱨᱮ ᱧᱮᱞᱚᱜᱼᱟ ᱡᱮ ᱵᱷᱩᱞ ᱦᱩᱭ ᱟᱠᱟᱱᱟ, ᱛᱟᱦᱚᱞᱮ ᱚᱱᱟ ᱫᱚ 30 ᱟᱨ 31 ᱚᱠᱴᱳᱵᱚᱨ ᱢᱚᱫᱽᱫᱷᱮ ᱨᱮ ᱚᱱᱟ ᱠᱤᱱᱛᱩ 11ᱴᱟ 50 ᱢᱚᱫᱽᱫᱷᱮ ᱨᱮᱜᱮ ᱠᱟᱨᱮᱠᱥᱚᱱ ᱠᱟᱛᱮ ᱟᱨᱚ ᱟᱯᱞᱳᱰ ᱜᱟᱱᱚᱜᱼᱟ᱾ ᱥᱮ ᱚᱱᱟ ᱠᱟᱨᱮᱠᱥᱚᱱ ᱵᱷᱩᱞ ᱥᱚᱝᱥᱳᱫᱷᱚᱱ ᱠᱟᱛᱮ ᱟᱨᱚ ᱴᱷᱤᱠ ᱜᱟᱱᱚᱜᱼᱟ ᱚᱱᱟ ᱡᱤᱱᱤᱥᱴᱟ᱾ Announcement of city of examination center last week of the November 2023᱾ ᱡᱟᱦᱟᱸ ᱴᱷᱟᱶ ᱨᱮ ᱥᱮ ᱡᱟᱦᱟᱸ ᱚᱠᱟ ᱥᱮᱱᱴᱟᱨ ᱨᱮ ᱟᱢᱟᱜ ᱚᱠᱟ ᱵᱤᱱᱤᱰ ᱦᱩᱭᱩᱜᱼᱟ, ᱚᱱᱟ ᱵᱟᱲᱟᱭ ᱜᱟᱱᱚᱜ ᱠᱟᱫᱟ ᱞᱟᱥᱴ ᱩᱭᱤᱠ, ᱱᱚᱵᱷᱮᱢᱵᱚᱨ ᱨᱮᱱᱟᱜ ᱞᱟᱥᱴ ᱩᱭᱤᱠ ᱨᱮ, ᱢᱩᱪᱟᱹᱫ ᱥᱚᱯᱛᱟᱦᱚ ᱨᱮ ᱵᱟᱲᱟᱭᱚᱜᱼᱟ ᱡᱮ ᱟᱢ ᱚᱠᱟᱨᱮ ᱯᱚᱨᱤᱠᱠᱷᱟ ᱨᱮᱱᱟᱜ ᱥᱮᱱᱴᱟᱨ ᱯᱟᱲᱟᱣ ᱟᱠᱟᱱ ᱛᱟᱢᱟ᱾ ᱛᱟᱨᱯᱚᱨᱮ ᱦᱩᱭᱩᱜ ᱠᱟᱱᱟ downloading of admit card NTA website first week of the December 2023᱾ ᱟᱢᱟᱜ ᱮᱰᱢᱤᱴ ᱰᱟᱣᱩᱱᱞᱳᱰ ᱜᱟᱱᱚᱜ ᱠᱟᱫᱟ ᱰᱤᱥᱮᱢᱵᱚᱨ ᱪᱟᱸᱫᱳ ᱨᱮᱱᱟᱜ ᱯᱳᱭᱞᱳ ᱥᱚᱯᱛᱟᱦᱚ ᱨᱮ᱾ ᱟᱨ ᱚᱱᱟ ᱮᱰᱢᱤᱴ ᱨᱮᱜᱮ ᱡᱚᱛᱚ ᱠᱤᱪᱷᱩ ᱚᱞ ᱛᱟᱦᱮᱱᱟ ᱡᱮ ᱚᱠᱟᱨᱮ ᱵᱤᱱᱤᱰ ᱨᱮᱱᱟᱜ ᱥᱮᱱᱴᱟᱨ ᱯᱟᱲᱟᱣ ᱟᱠᱟᱱ ᱛᱟᱢᱟ ᱟᱨ ᱚᱠᱟ ᱥᱤᱯᱴ ᱨᱮ ᱟᱢᱟᱜ ᱵᱤᱱᱤᱰ ᱦᱩᱭᱩᱜᱼᱟ, ᱛᱤᱱᱟᱹᱜ ᱠᱷᱚᱱᱟᱜ ᱛᱤᱱᱟᱹᱜ ᱴᱟᱭᱤᱢ ᱯᱚᱨᱡᱚᱱᱛᱚ᱾ ᱥᱟᱱᱟᱢᱟᱜ ᱜᱮ ᱚᱞ ᱛᱟᱦᱮᱱᱟ, date of examination, date of examination. ᱱᱚᱣᱟ ᱵᱤᱱᱤᱰ ᱫᱚ ᱰᱤᱥᱮᱢᱵᱚᱨ ᱪᱟᱸᱫᱳ ᱨᱮᱱᱟᱜ 6 ᱠᱷᱚᱱᱟᱜ 22 ᱛᱟᱹᱨᱤᱠᱷ ᱫᱷᱟᱹᱨᱤᱡ ᱰᱤᱥᱮᱢᱵᱚᱨ ᱪᱟᱸᱫᱳ ᱞᱮᱛᱟᱲ ᱜᱮ ᱦᱩᱭ ᱪᱟᱞᱟᱜ ᱟᱠᱟᱫᱟ᱾ ᱚᱱᱟ ᱫᱚ ᱥᱟᱵᱡᱮᱠᱴ ᱣᱟᱭᱤᱡᱽ ᱯᱚᱨᱤᱠᱠᱷᱟ ᱦᱩᱭ ᱪᱟᱞᱟᱜ ᱟᱠᱟᱫᱟ, ᱯᱷᱟᱥᱴ ᱥᱤᱯᱴ, ᱥᱮᱠᱮᱱᱰ ᱥᱤᱯᱴ ᱞᱮᱠᱟᱛᱮ ᱚᱠᱟ ᱚᱠᱟ ᱰᱮᱴ ᱨᱮ ᱥᱮ ᱛᱟᱹᱨᱤᱠᱷ ᱨᱮ ᱚᱠᱟ ᱥᱟᱵᱡᱮᱠᱴ ᱯᱚᱨᱤᱠᱠᱷᱟ ᱦᱩᱭᱩᱜ ᱟᱠᱟᱫᱟ, ᱚᱱᱟ ᱠᱚ ᱱᱚᱣᱟ ᱣᱮᱵᱥᱟᱭᱤᱴ ᱛᱟᱞᱟ ᱛᱮᱜᱮ ᱵᱟᱰᱟᱭ ᱧᱟᱢᱚᱜᱼᱟ ᱡᱮ ᱚᱠᱟ ᱚᱠᱟ ᱥᱟᱵᱡᱮᱠᱴ ᱫᱚ ᱱᱚᱣᱟ ᱛᱟᱹᱨᱤᱠᱷ ᱨᱮ, ᱚᱠᱟ ᱚᱠᱟ ᱥᱟᱵᱡᱮᱠᱴ ᱫᱚ ᱚᱱᱟ ᱛᱟᱹᱨᱤᱠᱷ ᱨᱮ ᱯᱚᱨᱤᱠᱠᱷᱟ ᱦᱩᱭ ᱪᱟᱞᱟᱜᱼᱟ᱾ ᱞᱮᱛᱟᱲ ᱜᱮ ᱦᱩᱭᱩᱜᱼᱟ, 6 ᱠᱷᱚᱱᱟᱜ ᱮᱛᱚᱦᱚᱵ ᱠᱟᱛᱮ 22ᱥᱮ ᱰᱤᱥᱮᱢᱵᱚᱨ ᱯᱚᱨᱡᱚᱱᱛᱚ ᱞᱮᱛᱟᱲ ᱦᱩᱭ ᱪᱟᱞᱟᱜ ᱟᱠᱟᱫᱟ ᱱᱚᱣᱟ ᱵᱤᱱᱤᱰ ᱫᱚ᱾ ᱛᱟᱨᱯᱚᱨᱮ ᱦᱩᱭᱩᱜ ᱠᱟᱱᱟ ᱥᱮᱱᱴᱟᱨ, ᱰᱮᱴ ᱮᱱᱰ ᱥᱤᱯᱴ, ᱚᱱᱟ ᱦᱚᱸ ᱮᱰᱢᱤᱴ ᱠᱟᱨᱰ ᱨᱮᱜᱮ ᱚᱞ ᱛᱟᱦᱮᱱᱟ, ᱚᱱᱟ ᱠᱚ ᱞᱟᱹᱭᱮᱫᱟ᱾ ᱛᱟᱨᱯᱚᱨᱮ display of record response and answer key, ᱡᱟᱦᱟᱸ ᱠᱩᱠᱞᱤ ᱥᱟᱠᱟᱢ ᱨᱮᱱᱟᱜ ᱵᱤᱱᱤᱰ ᱮᱢ ᱦᱚᱴᱚ ᱠᱟᱜ ᱠᱟᱱᱟ, ᱚᱱᱟ ᱠᱩᱠᱞᱤ ᱥᱟᱠᱟᱢ ᱯᱚᱨᱚᱵᱚᱨᱛᱤ ᱠᱷᱮᱛᱨᱮ ᱱᱳᱴᱤᱯᱷᱤᱠᱮᱥᱚᱱ ᱫᱟᱨᱟᱭ ᱛᱮᱠᱚ ᱵᱟᱲᱟᱭ ᱦᱚᱪᱚ ᱢᱮᱭᱟ ᱣᱮᱵᱥᱟᱭᱤᱴ ᱨᱮᱜᱮ᱾ ᱟᱨ ᱚᱱᱟ ᱠᱩᱠᱞᱤ ᱥᱟᱠᱟᱢ ᱟᱢᱟᱜ ᱮᱢ ᱧᱮᱞ ᱫᱟᱲᱮᱭᱟᱜᱼᱟ ᱡᱮ ᱚᱠᱟ ᱠᱚ ᱠᱩᱠᱞᱤ ᱨᱮᱱᱟᱜ ᱛᱮᱞᱟ ᱪᱮᱫ ᱞᱮᱠᱟᱢ ᱮᱢ ᱦᱚᱴᱚ ᱠᱟᱫᱟ, ᱚᱱᱟ ᱨᱮᱥᱯᱚᱱᱥ, ᱚᱱᱟ ᱢᱤᱫᱴᱟᱝ ᱯᱩᱨᱟᱹ ᱟᱢᱟᱜ ᱠᱚᱥᱪᱮᱱ ᱯᱮᱯᱟᱨ ᱜᱮᱠᱚ ᱮᱢᱚᱜᱼᱟ᱾ ᱚᱱᱟ ᱞᱮᱠᱟᱛᱮ ᱟᱨ ᱢᱤᱫᱴᱟᱝ ᱟᱠᱚ ᱢᱤᱫᱴᱟᱝ ᱯᱨᱚᱯᱷᱮᱥᱚᱱᱟᱞ ᱮᱱᱥᱟᱨ ᱠᱤ ᱠᱚ ᱮᱢᱚᱜᱼᱟ᱾ ᱚᱱᱟ ᱞᱮᱠᱟᱛᱮ ᱟᱢᱮᱢ ᱢᱤᱞᱟᱹᱣ ᱫᱟᱲᱮᱭᱟᱜᱼᱟ ᱠᱩᱠᱞᱤ ᱠᱚ, ᱡᱮ ᱛᱤᱱᱟᱹᱜ ᱠᱩᱠᱞᱤ ᱥᱚᱦᱤ, ᱛᱤᱱᱟᱹᱜ ᱠᱩᱠᱞᱤ ᱵᱷᱩᱞ ᱦᱩᱭ ᱠᱟᱱ ᱛᱟᱢᱟ, ᱚᱱᱟᱢ ᱧᱮᱞ ᱫᱟᱲᱮᱭᱟᱜᱼᱟ᱾ ᱮᱵᱚᱝ ᱯᱚᱨᱚᱵᱚᱨᱛᱤ ᱠᱷᱮᱛᱨᱮ ᱟᱨᱚ ᱢᱤᱫᱴᱟᱝ ᱯᱷᱟᱭᱱᱮᱞ ᱮᱱᱥᱟᱨ ᱠᱤ ᱠᱚ ᱮᱢᱚᱜᱼᱟ᱾ ᱚᱱᱟ ᱮᱱᱥᱟᱨ ᱠᱤ ᱛᱟᱞᱟ ᱛᱮᱜᱮ ᱯᱩᱨᱟᱹ ᱡᱟᱦᱟᱸ ᱫᱚ ᱨᱮᱡᱟᱞᱴ ᱠᱚ ᱮᱢᱚᱜᱼᱟ ᱥᱮ ᱮᱢᱟᱠᱚ, ᱚᱱᱟ ᱩᱱ ᱥᱚᱢᱚᱭ ᱢᱤᱞᱟᱹᱣ ᱦᱩᱭᱩᱜᱼᱟ ᱡᱮ ᱯᱟᱥ ᱠᱟᱱ ᱠᱟᱱᱟ ᱥᱮ ᱵᱟᱝ ᱦᱩᱭ ᱠᱟᱱᱟ᱾ ᱛᱟᱨᱯᱚᱨ ᱱᱚᱰᱮ ᱧᱮᱞᱚᱜ ᱠᱟᱱᱟ ᱣᱮᱵᱥᱟᱭᱤᱴ ᱨᱮ ᱪᱮᱫ ᱠᱚ ᱞᱟᱹᱭᱫᱟ, ᱱᱚᱰᱮ ᱫᱚ ᱦᱩᱭᱩᱜ ᱠᱟᱱᱟ ᱯᱷᱤᱥ, ᱮᱯᱞᱤᱠᱮᱥᱚᱱ ᱯᱷᱤᱥ ᱛᱤᱱᱟᱹᱜ ᱠᱟᱛᱮ ᱞᱟᱜᱟᱜ ᱠᱟᱱᱟ᱾ ᱦᱮᱸ, ᱱᱚᱰᱮ ᱡᱮᱱᱟᱨᱮᱞ ᱠᱚᱣᱟᱜ ᱫᱚ 1150, ᱟᱨ ᱡᱮᱱᱟᱨᱮᱞ EWS ᱵᱟ OBC NCL ᱩᱱᱠᱩ 600 ᱴᱟᱠᱟ, ᱟᱨ SC, ST, PW ᱟᱨ ᱛᱷᱟᱨᱰ ᱡᱮᱱᱰᱟᱨ ᱫᱚ ᱦᱩᱭᱩᱜ ᱠᱟᱱᱟ 325 ᱴᱟᱠᱟ᱾ ᱚᱱᱟ ᱫᱚ ᱮᱯᱞᱤᱠᱮᱥᱚᱱ ᱯᱷᱤᱥ ᱞᱟᱜᱟᱜᱼᱟ ᱚᱱᱞᱟᱭᱤᱱ ᱨᱮ, ᱚᱱᱟ ᱥᱟᱶᱛᱮ ᱟᱨ 50 ᱴᱟᱠᱟ ᱡᱳᱜᱽ ᱟᱜ ᱯᱮ, ᱡᱟᱦᱟᱸ ᱫᱚ ᱚᱱᱞᱟᱭᱤᱱ ᱨᱮᱠᱚ ᱦᱟᱛᱟᱣᱟ᱾ ᱚᱱᱞᱟᱭᱤᱱ ᱠᱟᱹᱢᱤ ᱞᱟᱹᱜᱤᱫ ᱛᱮ ᱩᱱᱠᱩ 50 ᱴᱟᱠᱟ ᱠᱚ ᱦᱟᱛᱟᱣᱟ, ᱛᱟᱨ ᱢᱟᱱᱮ 375 ᱴᱟᱠᱟ SC, ST, PW ᱠᱚ᱾ ᱟᱨ ᱵᱟᱹᱠᱤ ᱡᱟᱦᱟᱸ ᱡᱮᱱᱟᱨᱮᱞ ᱦᱮᱱᱟᱜ ᱠᱚᱣᱟ ᱩᱱᱠᱩ ᱫᱚ 600 ᱴᱟᱠᱟ ᱞᱟᱜᱟᱣ ᱠᱚᱣᱟ, ᱛᱟᱨᱯᱚᱨ 650 ᱴᱟᱠᱟ, ᱛᱟᱨᱯᱚᱨ ᱫᱚ ᱦᱩᱭᱩᱜ ᱠᱟᱱᱟ 1200 ᱴᱟᱠᱟ ᱡᱮᱱᱟᱨᱮᱞ ᱠᱚᱫᱚ᱾ ᱱᱚᱣᱟ ᱠᱚᱫᱚ ᱚᱱᱞᱟᱭᱤᱱ ᱪᱟᱨᱡᱽ ᱥᱚᱢᱮᱛ᱾ ᱞᱟᱛᱟᱨ ᱨᱮ ᱤᱢᱯᱚᱨᱴᱮᱱᱴ ᱤᱱᱥᱴᱨᱟᱠᱥᱚᱱ ᱢᱮᱱᱟᱜ ᱟᱠᱟᱫᱟ ᱡᱮ ᱚᱸᱰᱮ ᱠᱚ ᱚᱱᱞᱟᱭᱤᱱ ᱥᱚᱢᱚᱭ ᱡᱟᱦᱟᱸ ᱠᱚ ᱟᱯᱮᱭᱟᱜ ᱰᱚᱠᱩᱢᱮᱱᱴᱥ ᱢᱮᱱᱟᱜ ᱟᱠᱟᱫᱟ, ᱜᱨᱮᱡᱩᱭᱮᱥᱚᱱ ᱤᱭᱟᱹ ᱠᱚ, ᱚᱱᱟ ᱠᱚ ᱰᱚᱠᱩᱢᱮᱱᱴᱥ ᱠᱚ ᱢᱮᱱᱟᱜ ᱟᱠᱟᱫᱟ, ᱡᱟᱦᱟᱸ ᱰᱚᱠᱩᱢᱮᱱᱴᱥ ᱠᱚ ᱚᱱᱟ ᱠᱚ ᱤᱫᱤ ᱦᱩᱭᱩᱜ ᱛᱟᱯᱮᱭᱟ᱾ ᱜᱨᱮᱡᱩᱭᱮᱥᱚᱱ ᱨᱮᱱᱟᱜ ᱞᱟᱜᱟᱜᱼᱟ ᱟᱨ MA ᱨᱮᱱᱟᱜ ᱞᱟᱜᱟᱜᱼᱟ, ᱚᱱᱟ ᱠᱚ ᱱᱟᱢᱵᱟᱨ ᱠᱚ ᱟᱯᱞᱳᱰ ᱦᱩᱭᱩᱜᱼᱟ᱾ ᱦᱮᱸ, ᱡᱟᱦᱟᱸᱭ ᱠᱚ ᱱᱤᱛᱚᱜ ᱡᱟᱦᱟᱸ ᱯᱷᱟᱥᱴ ᱥᱮᱢᱤᱥᱴᱟᱨ ᱯᱮ ᱮᱢ ᱮᱫᱟ, ᱩᱱᱠᱩ ᱦᱚᱸ ᱫᱩᱲᱩᱵ, ᱢᱟᱱᱮ MA first semester ᱠᱟᱱ ᱛᱟᱯᱮᱭᱟ, ᱩᱱᱠᱩ ᱦᱚᱸ ᱱᱚᱣᱟ ᱵᱤᱱᱤᱰ ᱨᱮᱯᱮ ᱫᱩᱲᱩᱵ ᱫᱟᱲᱮᱭᱟᱜᱼᱟ ᱮᱵᱚᱝ ᱮᱯᱤᱭᱟᱨ ᱞᱮᱠᱟᱛᱮ ᱚᱱᱠᱟᱜᱮ ᱚᱱᱞᱟᱭᱤᱱ ᱨᱮ ᱚᱱᱠᱟᱜᱮ ᱯᱷᱤᱞᱟᱯ ᱚᱯᱥᱮᱱ ᱛᱟᱦᱮᱱ ᱠᱟᱫᱟ, ᱚᱱᱠᱟ ᱯᱷᱤᱞᱟᱯ ᱠᱟᱛᱮ ᱟᱯᱮ ᱚᱱᱞᱟᱭᱤᱱ ᱨᱮ ᱯᱷᱤᱞᱟᱯ ᱯᱮ᱾ ᱟᱨ ᱵᱟᱹᱠᱤ ᱫᱚ ᱚᱱᱟ, ᱱᱚᱣᱟ ᱠᱚᱫᱚ ᱪᱮᱫ ᱦᱚᱸ ᱵᱟᱝ ᱠᱟᱱᱟ᱾ ᱦᱮᱸ, ᱢᱟ ᱮᱱᱠᱷᱟᱱ ᱱᱚᱰᱮ ᱜᱮ ᱱᱚᱣᱟ ᱵᱷᱤᱰᱤᱭᱳ ᱫᱚᱧ ᱢᱩᱪᱟᱹᱫ ᱮᱫᱟ᱾